ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱩᱵᱽ ᱪᱮᱱᱮᱞ ᱨᱮ ᱥᱟᱱᱟᱢ ᱠᱚ ᱤᱧ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱹᱞᱤᱧ ᱥᱟᱢᱟᱝ ᱫᱚ ᱡᱚᱦᱟᱨ ᱡᱚᱦᱟᱨ ᱜᱮ᱾ ᱛᱚᱵᱮ ᱢᱟᱲᱟᱝ ᱨᱮᱜᱮ ᱡᱚᱛᱚ ᱦᱚᱲ ᱜᱮ ᱱᱚᱣᱟ ᱛᱮᱦᱮᱧᱟᱜ 30 ᱡᱩᱱ ᱨᱮᱱᱟᱜ ᱱᱚᱣᱟ ᱥᱮᱛᱟᱜ ᱡᱚᱦᱟᱨ ᱤᱧ ᱪᱟᱞ ᱟᱯᱮ ᱠᱟᱱᱟ, ᱟᱨ ᱛᱮᱦᱮᱧᱟᱜ ᱟᱹᱰᱤ ᱦᱩᱞ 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 ᱡᱚᱦᱟᱨ ᱡᱚᱛᱚ ᱦᱚᱲᱤᱧ ᱪᱟᱞ ᱟᱵᱚᱱ ᱠᱟᱱᱟ᱾ ᱛᱚᱵᱮ ᱤᱧ ᱫᱚ ᱢᱤᱱᱟᱹᱧᱟ ᱠᱚᱠᱲᱟᱡᱷᱟᱲ ᱨᱮ, ᱟᱨ ᱱᱤᱛᱚᱜ ᱫᱚ ᱤᱧ ᱥᱟᱶ ᱪᱟᱞᱟᱜ ᱠᱟᱱᱟᱹᱧ, ᱛᱟᱲᱟᱢ ᱛᱮᱧ ᱪᱟᱞᱟᱜ ᱠᱟᱱᱟ, ᱥᱴᱮᱥᱚᱱ ᱛᱮᱧ ᱪᱟᱞᱟᱜ ᱠᱟᱱᱟ᱾ ᱟᱫᱚ 4:30ᱴᱟ ᱦᱩᱭᱩᱜ ᱠᱟᱱᱟ, ᱴᱨᱮᱱ ᱢᱟ ᱢᱮᱱᱟᱜ 4ᱴᱟ 45 ᱨᱮ᱾ ᱟᱫᱚ ᱩᱥᱟᱹᱨᱟ ᱪᱟᱞᱟᱜ ᱞᱟᱹᱜᱤᱫ ᱤᱧ ᱜᱚᱴᱟᱭᱟ᱾ ᱟᱫᱚ ᱛᱮᱦᱮᱧᱟᱜ ᱵᱞᱚᱜ ᱫᱚ ᱟᱹᱰᱤ ᱫᱷᱟᱢᱟᱠᱮᱫᱟᱨ ᱜᱮ ᱦᱩᱭᱩᱜᱼᱟ, ᱪᱮᱫᱟᱜ ᱪᱚᱝ ᱛᱮᱦᱮᱧ ᱫᱚᱧ ᱪᱟᱞᱟᱜ ᱠᱟᱱᱟ ᱜᱩᱣᱟᱦᱟᱴᱤ ᱛᱮ, ᱟᱨ ᱪᱮᱫᱟᱜ ᱪᱚᱝ ᱯᱷᱟᱥᱴ ᱴᱟᱭᱤᱢ ᱡᱟᱹᱱᱤᱡ ᱤᱱᱟᱹᱜ ᱞᱟᱹᱴᱩ, ᱢᱟᱱᱮ ᱟᱹᱰᱤ ᱠᱟᱡᱟᱠ ᱦᱚᱲ ᱡᱟᱹᱱᱤᱡ ᱠᱚ ᱡᱟᱨᱣᱟᱜ ᱠᱟᱱᱟ ᱚᱸᱰᱮ ᱛᱮᱦᱮᱧ᱾ ᱟᱫᱚ ᱫᱮᱞᱟ ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱷᱚᱲᱟ ᱜᱟᱱ ᱫᱟᱹᱲ ᱧᱚᱜ ᱦᱩᱭᱩᱜ ᱛᱤᱧᱟᱹ, ᱡᱷᱟᱹᱞ ᱧᱚᱜ ᱨᱮᱜᱮ ᱢᱤᱱᱟᱹᱧᱟ ᱛᱷᱚᱨ, ᱟᱨ ᱵᱟᱠᱷᱟᱡ ᱥᱴᱮᱥᱚᱱ ᱵᱟᱹᱧ ᱛᱤᱭᱳᱜ ᱜᱚᱫᱟ᱾ ᱯᱷᱟᱭᱱᱟᱞᱤ ᱮᱠᱮᱵᱟᱨᱮ ᱢᱚᱱ ᱠᱚ ᱥᱟᱱᱛᱤ ᱞᱮᱠᱟᱧ ᱟᱹᱭᱠᱟᱹᱣ ᱮᱫᱟ, ᱪᱮᱫᱟᱜ ᱪᱚᱝ ᱛᱤᱭᱳᱜ ᱠᱮᱫᱟ ᱯᱞᱟᱴᱯᱷᱚᱨᱢ, ᱟᱫᱚ ᱱᱤᱛᱚᱜ ᱫᱚ ᱴᱤᱠᱤᱴ ᱠᱟᱴᱟᱣ ᱦᱩᱭᱩᱜ ᱛᱤᱧᱟᱹ᱾ ᱱᱚᱝᱠᱟᱧ ᱟᱹᱭᱠᱟᱹᱣ ᱠᱮᱫᱟ ᱵᱟᱝᱢᱟ ᱰᱤᱯᱷᱮᱱᱥ ᱨᱮᱧ ᱴᱨᱮᱱᱤᱝᱚᱜ ᱠᱟᱱ ᱞᱮᱠᱟ᱾ ᱦᱟᱱᱮ ᱥᱮᱴᱮᱨᱱᱟ ᱴᱨᱮᱱ, ᱱᱤᱛᱚᱜ ᱫᱚ ᱫᱮᱡᱚᱜ ᱦᱩᱭᱩᱜᱼᱟ ᱱᱚᱣᱟ ᱨᱮᱜᱮ᱾ ᱦᱮᱸ, ᱛᱚᱵᱮ ᱱᱤᱛᱚᱜ ᱫᱚᱧ ᱫᱮᱡ ᱴᱷᱤᱠ ᱱᱟ, ᱟᱫᱚ ᱫᱮᱞᱟ ᱛᱚᱵᱮ ᱱᱤᱛᱚᱜ ᱫᱚ ᱜᱩᱣᱟᱦᱟᱴᱤ ᱛᱤᱭᱳᱜ ᱠᱟᱛᱮ ᱜᱮᱵᱚᱱ ᱧᱟᱯᱟᱢᱟ᱾ ᱛᱚᱵᱮ ᱵᱚᱭᱦᱟ ᱠᱚ ᱥᱮᱴᱮᱨᱱᱟ ᱯᱚᱞᱴᱚᱱ ᱵᱟᱡᱟᱨ ᱴᱨᱮᱱ ᱥᱴᱮᱥᱚᱱ᱾ ᱟᱫᱚ ᱱᱚᱸᱰᱮ ᱠᱷᱚᱱ ᱪᱟᱞᱟᱜ ᱦᱩᱭᱩᱜ ᱛᱤᱧᱟᱹ ᱟᱨᱦᱚᱸ ᱟᱹᱰᱤ ᱡᱷᱟᱹᱞ ᱜᱮ᱾ ᱟᱫᱚ ᱵᱟᱝ ᱫᱚ ᱥᱤᱴᱤ ᱵᱟᱥ ᱛᱮᱧ ᱪᱟᱞᱟᱜ, ᱵᱟᱝ ᱫᱚ ᱵᱟᱭᱤᱠ ᱠᱚᱛᱮᱧ ᱪᱟᱞᱟᱜ, ᱟᱫᱚᱧ ᱧᱮᱞ ᱮᱫᱟ ᱦᱟᱸᱜ᱾ ᱟᱫᱚ ᱚᱱᱟ ᱵᱟᱭᱤᱠ ᱛᱮᱜᱮᱧ ᱪᱟᱞᱟᱜᱼᱟ ᱱᱤᱛᱚᱜ ᱫᱚ, ᱴᱮᱝ ᱴᱮᱝ ᱴᱮᱝ᱾ ᱱᱚᱣᱟ ᱫᱚ ᱦᱩᱭᱩᱜ ᱠᱟᱱᱟ ᱨᱮᱯᱤᱰᱳ ᱵᱟᱭᱤᱠ ᱨᱟᱭᱤᱰ᱾ ᱟᱫᱚ ᱫᱮᱞᱟ ᱜᱩᱣᱟᱦᱟᱴᱤ ᱥᱤᱴᱤ ᱛᱷᱚᱲᱟ ᱜᱟᱱᱤᱧ ᱩᱫᱩᱜ ᱟᱵᱚᱱ ᱞᱮᱜᱮ᱾ ᱱᱚᱣᱟ 6 ᱢᱟᱭᱤᱞ ᱨᱮᱱᱟᱜ ᱯᱷᱞᱟᱭᱳᱵᱷᱟᱨ ᱯᱟᱨᱚᱢ ᱠᱟᱛᱮ ᱜᱮ ᱦᱚᱸᱜᱼᱚᱭ ᱧᱮᱞ ᱯᱮ, ᱜᱟᱹᱰᱤ, ᱵᱟᱥ, ᱣᱤᱝᱜᱟᱨ ᱛᱤᱱᱟᱹᱜ ᱢᱮᱱᱟᱜᱼᱟ, ᱯᱩᱨᱟᱹ ᱣᱟᱱ ᱥᱟᱭᱤᱰ ᱫᱚ ᱯᱩᱨᱟᱹ ᱠᱚ ᱛᱤᱸᱜᱩ ᱪᱟᱵᱟ ᱠᱟᱫᱟ᱾ ᱟᱹᱰᱤ ᱜᱮ ᱟᱹᱰᱤ ᱟᱭᱢᱟ ᱰᱷᱮᱨ ᱵᱟᱥ, ᱜᱟᱹᱰᱤ, ᱟᱹᱰᱤ ᱡᱤᱞᱤᱧ ᱫᱷᱟᱹᱵᱤᱡ ᱞᱟᱭᱤᱱ ᱟᱠᱟᱱᱟ᱾ ᱦᱮᱸ, ᱛᱚᱵᱮ ᱯᱷᱟᱭᱱᱟᱞ ᱤᱧ ᱥᱮᱴᱮᱨ ᱮᱱᱟ ᱡᱟᱭᱜᱟ ᱛᱮᱜᱮ᱾ ᱟᱫᱚ ᱡᱟᱭᱜᱟ ᱫᱚ ᱦᱩᱭᱩᱜ ᱠᱟᱱᱟ ᱦᱟᱱᱮ ᱦᱟᱱᱛᱮ ᱨᱮ ᱜᱮᱴ ᱫᱚ᱾ ᱟᱫᱚ ᱚᱠᱟᱴᱟᱜ ᱛᱮ ᱱᱚᱜᱼᱚᱭ ᱵᱟᱭᱤᱠ ᱤᱧ ᱦᱮᱡ ᱮᱱ, ᱜᱩᱣᱟᱦᱟᱴᱤ ᱯᱮ ᱦᱮᱡ ᱞᱮᱱ ᱠᱷᱟᱡ ᱫᱚ ᱦᱚᱭᱛᱳ ᱵᱟᱥ ᱛᱮᱯᱮ ᱦᱮᱡ ᱫᱟᱲᱮᱭᱟᱜᱼᱟ ᱥᱮ ᱵᱟᱭᱤᱠ ᱛᱮᱯᱮ ᱫᱟᱬᱟ ᱫᱟᱲᱮᱭᱟᱜᱼᱟ ᱱᱚᱰᱮ ᱫᱚ᱾ ᱟᱫᱚ ᱚᱱᱟ ᱫᱚ ᱨᱮᱯᱤᱰᱳ ᱠᱚ ᱢᱮᱛᱟᱜ ᱠᱟᱱᱟ, ᱱᱚᱣᱟ ᱛᱮᱫᱚ ᱩᱥᱟᱹᱨᱟ ᱜᱮᱢ ᱛᱤᱭᱳᱜᱟ᱾ ᱟᱫᱚ ᱦᱚᱲ ᱧᱮᱞ ᱠᱚᱯᱮ ᱜᱚᱴᱟ ᱜᱮ ᱵᱮᱲᱦᱟᱭ ᱛᱮᱜᱮ ᱯᱩᱨᱟᱹ, ᱟᱪᱪᱷᱟ, ᱯᱩᱨᱟᱹ ᱦᱤᱡᱩᱜ ᱵᱷᱮᱫ ᱨᱮᱜᱮ ᱢᱮᱱᱟᱜ ᱠᱚᱣᱟ᱾ ᱟᱫᱚ ᱵᱷᱤᱛᱨᱤ ᱨᱮᱫᱚ ᱡᱟᱭᱜᱟ ᱫᱚ ᱵᱟᱝ ᱥᱟᱵᱟ, ᱪᱮᱫᱟᱜ ᱪᱚᱝ ᱟᱹᱰᱤ ᱠᱟᱹᱴᱤᱡ ᱜᱮᱭᱟ᱾ ᱟᱫᱚ ᱫᱮᱞᱟ ᱤᱧ ᱦᱚᱸ ᱵᱷᱤᱛᱨᱤ ᱥᱮᱫ ᱤᱧ ᱵᱚᱞᱚ ᱞᱮᱱ ᱜᱮ, ᱟᱫᱚ ᱵᱟᱹᱧ ᱯᱟᱞᱟᱴ ᱠᱟᱱᱟ, ᱵᱷᱤᱛᱨᱤ ᱥᱮᱫ ᱨᱤᱧ ᱯᱟᱞᱟᱴᱚᱜᱼᱟ ᱦᱟᱸᱜ᱾ ᱱᱚᱣᱟ ᱫᱚ ᱦᱩᱭᱩᱜ ᱠᱟᱱᱟ ᱠᱚᱞᱟᱠᱷᱮᱛᱨᱚ ᱯᱟᱨᱠ ᱟᱨ ᱢᱤᱭᱩᱡᱤᱭᱟᱢ ᱨᱮᱱᱟᱜ ᱜᱮᱴ᱾ ᱱᱚᱰᱮ ᱵᱚᱞᱚ ᱞᱮᱱ ᱠᱷᱟᱡ ᱫᱚ ᱯᱟᱨᱠ ᱮᱢ ᱧᱮᱞ ᱫᱟᱲᱮᱭᱟᱜᱼᱟ ᱟᱨ ᱢᱤᱭᱩᱡᱤᱭᱟᱢ, ᱢᱟᱱᱮ ᱫᱚ ᱟᱭᱢᱟ ᱜᱮ ᱟᱥᱟᱢᱤᱥ ᱠᱟᱞᱪᱟᱨ ᱨᱮᱱᱟᱜ ᱠᱚ ᱫᱚᱦᱚ ᱵᱟᱲᱟ ᱟᱠᱟᱫᱟ ᱟᱨ ᱟᱥᱟᱢ ᱨᱮᱱᱟᱜ ᱜᱮ ᱚᱱᱠᱟ ᱦᱤᱥᱴᱚᱨᱤᱠᱟᱞ ᱡᱤᱱᱤᱥ ᱠᱚᱦᱚᱸ ᱠᱚ ᱫᱚᱦᱚ ᱵᱟᱲᱟ ᱟᱠᱟᱫᱟ᱾ ᱱᱩᱱᱟᱹᱜ ᱰᱷᱮᱨ ᱵᱟᱥ ᱦᱮᱡ ᱠᱟᱱᱟ, ᱢᱟᱱᱮ ᱟᱹᱰᱤ ᱰᱷᱮᱨ, ᱮᱠᱮᱵᱟᱨᱮ ᱱᱚᱰᱮ ᱜᱩᱣᱟᱦᱟᱴᱤ ᱨᱮᱱ ᱡᱟᱹᱱᱤᱡ ᱫᱤᱠᱩ ᱠᱚ ᱠᱚᱱᱯᱷᱤᱭᱩᱡᱽ ᱩᱛᱟᱹᱨᱚᱜ ᱠᱟᱱᱟ, ᱟᱨᱮ ᱛᱮᱦᱮᱧ ᱫᱚ ᱪᱮᱫ ᱦᱩᱭᱩᱜ ᱠᱟᱱᱟ ᱡᱮ ᱮᱠᱮᱱ ᱦᱮᱸᱫᱮ ᱦᱟᱨᱛᱟ ᱠᱚ ᱧᱮᱞᱚᱜ ᱠᱟᱱ ᱛᱮᱦᱮᱧ ᱫᱚ᱾ ᱟᱫᱚ ᱚᱨᱩᱱᱟᱪᱚᱞ ᱨᱮᱱ ᱜᱮ, ᱟᱵᱚ ᱯᱷᱮᱢᱮᱞᱤ ᱨᱮᱱ ᱜᱮ ᱥᱟᱵᱥᱠᱨᱟᱭᱵᱟᱨ ᱤᱧ ᱧᱟᱢ ᱠᱟᱫᱮᱭᱟ᱾ ᱟᱫᱚ ᱢᱟᱥᱮ ᱞᱟᱹᱭ ᱛᱟᱢ ᱟᱢᱟᱜ ᱧᱩᱛᱩᱢ᱾ ᱡᱚᱦᱟᱨ ᱜᱮ ᱡᱚᱛᱚ ᱠᱚ᱾ ᱤᱧᱟᱹᱜ ᱧᱩᱛᱩᱢ ᱫᱚ ᱤᱥᱟᱠ ᱵᱮᱥᱨᱟ ᱟᱨ ᱤᱧ ᱫᱚ ᱱᱟᱢᱥᱟᱭ ᱰᱤᱥᱴᱨᱤᱠᱴ ᱨᱮᱱ ᱠᱟᱹᱱᱟᱹᱧ, ᱚᱞᱢᱚᱝ 2 ᱨᱮᱱ᱾ ᱟᱫᱚ ᱦᱮᱸ, ᱛᱤᱱᱟᱹᱜ ᱦᱚᱲ ᱜᱟᱱ ᱯᱮ ᱦᱮᱡ ᱠᱟᱱᱟ? ᱢᱚᱴᱟᱢᱩᱴᱤ ᱤᱧ ᱫᱚ ᱱᱚᱛᱮ ᱨᱮ ᱡᱳᱨᱟᱵᱟᱴ ᱥᱩᱨ ᱨᱮᱜᱮ, ᱚ, ᱟᱪᱪᱷᱟ᱾ 10 ᱢᱟᱭᱤᱞ ᱨᱮᱜᱮ ᱚᱸᱰᱮ ᱢᱚᱱᱯᱚᱴ ᱥᱠᱩᱞ ᱢᱮᱱᱟᱜᱼᱟ, ᱚᱸᱰᱮ ᱜᱤᱧ ᱠᱟᱹᱢᱤ ᱠᱟᱱᱟ᱾ ᱟᱨᱚ ᱯᱷᱮᱢᱮᱞᱤ ᱚᱸᱰᱮ ᱜᱮ ᱢᱮᱱᱟᱭᱟ᱾ ᱟᱫᱚ ᱟᱪᱪᱷᱟ, ᱟᱪᱪᱷᱟ᱾ ᱚᱸᱰᱮ ᱠᱷᱚᱡ ᱜᱮ ᱛᱮᱦᱮᱧ ᱦᱚᱸ ᱰᱤᱭᱩᱴᱤ ᱢᱮᱱᱟᱜᱼᱟ, ᱰᱤᱭᱩᱴᱤ ᱠᱷᱚᱡ ᱫᱟᱹᱲ ᱠᱟᱛᱮᱧ ᱦᱮᱡ ᱠᱟᱱᱟ, ᱢᱟᱱᱮ ᱩᱯᱟᱹᱭ ᱵᱟᱹᱱᱩᱜᱼᱟ, ᱱᱤᱱᱟᱹᱜ ᱞᱟᱹᱴᱩ ᱯᱨᱳᱜᱨᱟᱢ ᱦᱩᱭᱩᱜ ᱠᱟᱱᱟ, ᱦᱮᱸ᱾ ᱦᱳᱭ᱾ ᱛᱚ ᱚᱱᱟᱛᱮ ᱡᱟᱦᱟᱸ ᱞᱮᱠᱟ ᱨᱮᱦᱚᱸ ᱦᱤᱡᱩᱜ ᱦᱩᱭᱩᱜᱼᱟ, ᱮᱴᱮᱱ ᱦᱩᱭᱩᱜᱼᱟ ᱢᱮᱱᱛᱮ᱾ ᱦᱮᱸ, ᱤᱱᱟᱹᱜ ᱞᱟᱹᱴᱩ ᱯᱨᱳᱜᱨᱟᱢ ᱟᱨ ᱱᱚᱝᱠᱟᱱ ᱵᱷᱤᱲ, ᱵᱟᱥ ᱯᱮ ᱧᱮᱞ ᱫᱟᱲᱮᱭᱟᱜ ᱠᱟᱱᱟ, ᱜᱚᱴᱟ ᱜᱮ ᱵᱟᱥ ᱞᱟᱭᱤᱱ ᱠᱟᱱᱟ᱾ ᱱᱚᱣᱟ ᱜᱮ ᱡᱟᱹᱱᱤᱡ ᱥᱚᱵᱥᱮ ᱯᱷᱟᱥᱴ ᱫᱚ ᱱᱚᱝᱠᱟ ᱫᱚ ᱦᱩᱭᱩᱜ ᱠᱟᱱᱟ᱾ ᱟᱨ ᱚᱠᱚᱭ ᱵᱟᱰᱟᱭ ᱥᱮ ᱱᱚᱝᱠᱟ ᱡᱟᱨᱣᱟ ᱦᱩᱭᱩᱜᱼᱟ ᱥᱮ ᱵᱟᱝ ᱱᱚᱣᱟ ᱥᱤᱴᱤ ᱨᱮ᱾ ᱯᱩᱨᱟᱹ ᱯᱮ ᱧᱮᱞ ᱫᱟᱲᱮᱭᱟᱜ ᱠᱟᱱᱟ, ᱦᱟᱹᱱᱠᱩ ᱦᱚᱲ ᱵᱷᱤᱛᱨᱤ ᱨᱮᱫᱚ ᱵᱟᱠᱚ ᱥᱟᱦᱚᱵᱟ ᱦᱚᱲ ᱫᱚ, ᱵᱟᱝ? ᱮᱠᱫᱚᱢ ᱵᱤᱞᱠᱩᱞ ᱵᱟᱝ, ᱮᱠᱫᱚᱢ ᱱᱤᱱᱟᱹᱜ ᱵᱷᱤᱛᱨᱤ ᱨᱮᱢᱟ ᱚᱰᱤᱴᱳᱨᱤᱭᱟᱢ ᱢᱟ ᱟᱹᱰᱤ ᱠᱚᱢ ᱜᱮ, ᱮᱠᱮᱱ ᱮᱠᱫᱚᱢ ᱯᱮᱨᱮᱡ᱾ ᱦᱳᱭ, ᱯᱩᱨᱟᱹ ᱰᱟᱦᱟᱨ ᱠᱚᱨᱮ ᱜᱮ ᱢᱮᱱᱟᱜ ᱠᱚᱣᱟ ᱦᱚᱲ, ᱯᱩᱨᱟᱹ ᱦᱟᱹᱱᱠᱩ ᱧᱮᱞ ᱠᱚᱯᱮ᱾ ᱟᱫᱚ ᱚᱱᱠᱟ ᱜᱮ ᱟᱯᱮ ᱠᱚ ᱫᱩᱞᱟᱹᱲ ᱯᱮ ᱮᱢ ᱠᱟᱣᱫᱤᱧ ᱛᱮ ᱟᱭᱢᱟ ᱡᱚᱦᱟᱨ᱾ ᱦᱮᱸ, ᱟᱨ ᱟᱯᱮ ᱞᱟᱹᱜᱤᱫ ᱤᱧ ᱦᱚᱸ ᱚᱱᱠᱟ ᱢᱚᱡᱽ ᱢᱚᱡᱽ ᱵᱷᱤᱰᱤᱭᱳᱧ ᱟᱹᱜᱩᱭᱟ᱾ ᱦᱮᱸ᱾ ᱛᱚᱵᱮ ᱟᱨᱦᱚᱸ ᱩᱫᱟᱞᱜᱩᱲᱤ ᱨᱮᱱ ᱜᱮ ᱛᱮᱧᱟᱝ ᱤᱧ ᱧᱟᱢ ᱠᱟᱫᱮᱭᱟ᱾ ᱟᱫᱚ ᱱᱩᱠᱩ ᱜᱤᱧ ᱠᱩᱞᱤ ᱞᱮᱠᱚ ᱜᱮ ᱥᱮ, ᱢᱟᱥᱮ ᱞᱟᱹᱭ ᱢᱮ, ᱟᱢ ᱜᱮ ᱪᱮᱫ ᱞᱮᱠᱟᱢ ᱟᱹᱭᱠᱟᱹᱣ ᱫᱟ? ᱟᱹᱰᱤ ᱢᱚᱡᱽ ᱤᱧ ᱟᱹᱭᱠᱟᱹᱣ ᱫᱟ ᱛᱮᱦᱮᱧ᱾ ᱟᱹᱰᱤ ᱢᱚᱡᱽ ᱮ ᱟᱹᱭᱠᱟᱹᱣ ᱫᱟ᱾ ᱟᱨ ᱵᱚᱞᱮ ᱱᱩᱠᱩ ᱟᱧᱪᱚᱞᱤᱠ ᱠᱷᱚᱱ ᱜᱮ 60ᱴᱤ ᱵᱟᱥ, ᱩᱫᱟᱞᱜᱩᱲᱤ ᱠᱷᱚᱱ ᱜᱮ ᱡᱟᱹᱱᱤᱡ ᱥᱚᱵᱥᱮ ᱰᱷᱮᱨ ᱵᱟᱥ ᱫᱚ ᱦᱮᱡ ᱠᱟᱱᱟ ᱥᱮ ᱪᱮᱫ? ᱴᱳᱴᱟᱞ 50 ᱟᱯ ᱨᱮ ᱦᱮᱱᱟᱜ ᱛᱟᱞᱮᱭᱟ ᱩᱫᱟᱞᱜᱩᱲᱤ᱾ ᱩᱫᱟᱞᱜᱩᱲᱤ ᱰᱤᱥᱴᱨᱤᱠᱴ ᱠᱷᱚᱱ ᱜᱮ 50 ᱟᱯ᱾ ᱱᱚᱰᱮ ᱧᱮᱞ ᱯᱮ ᱚᱠᱟᱨᱮ ᱪᱮᱫ ᱡᱟᱭᱜᱟ ᱢᱮᱱᱟᱜᱼᱟ᱾ ᱵᱟᱯ ᱨᱮ, ᱱᱚᱰᱮ ᱟᱭᱢᱟ ᱜᱟᱹᱰᱤ ᱢᱮᱱᱟᱜᱼᱟ᱾ ᱦᱟᱱᱟ ᱥᱟ ᱦᱚᱸ ᱵᱟᱥ ᱢᱮᱱᱟᱜᱼᱟ, ᱱᱚᱣᱟ ᱥᱟ ᱦᱚᱸ ᱵᱟᱥ᱾ ᱟᱨ ᱦᱟᱱᱛᱮ ᱦᱚᱲ ᱧᱮᱞ ᱠᱚᱯᱮ, ᱵᱟᱠᱚ ᱥᱟᱦᱚᱵ ᱠᱟᱱᱛᱮ ᱦᱚᱸᱜᱼᱚᱭ ᱱᱩᱠᱩ ᱵᱟᱨᱦᱮ ᱨᱮᱦᱚᱸ ᱢᱮᱱᱟᱜ ᱠᱚᱣᱟ᱾ ᱟᱫᱚ ᱫᱮᱞᱟ ᱤᱧ ᱦᱚᱸ ᱵᱷᱤᱛᱨᱤ ᱥᱮᱫ ᱤᱧ ᱤᱫᱤ ᱵᱚᱱᱟ᱾ ᱟᱫᱚ ᱵᱷᱤᱛᱨᱤ ᱥᱮᱫ ᱤᱧ ᱦᱚᱸ ᱵᱟᱹᱧ ᱨᱮᱰᱤ ᱟᱠᱟᱱᱟ ᱢᱟ, ᱮᱠᱮᱵᱟᱨᱮ ᱤᱧ ᱦᱚᱸ, ᱟᱨ ᱠᱷᱟᱡ ᱱᱤᱜᱽᱨᱳ ᱠᱚ ᱢᱤᱛᱟᱹᱧᱟ᱾ ᱥᱟᱱᱛᱷᱟᱞ ᱞᱟᱹᱜᱤᱫ ᱫᱚ ᱮᱠᱮᱵᱟᱨᱮ ᱱᱚᱝᱠᱟ ᱦᱩᱭᱩᱜ ᱡᱟᱹᱨᱩᱲᱟ ᱛᱮᱦᱮᱧ ᱫᱚ᱾ ᱟᱫᱚ ᱦᱚᱞᱟ ᱯᱟᱹᱧᱪᱤᱧ ᱩᱫᱩᱜ ᱟᱯᱮ ᱛᱟᱦᱮᱸ, ᱟᱫᱚ ᱚᱱᱟ ᱯᱟᱹᱧᱪᱤ ᱮᱢᱚᱜ ᱤᱫᱤ ᱫᱚᱭ ᱱᱩᱭ ᱠᱟᱱ ᱜᱮᱭᱟ᱾ ᱟᱫᱚ ᱮᱢ ᱠᱟᱫᱤᱧᱟ, ᱟᱫᱚ ᱟᱹᱣᱨᱤᱧ ᱰᱮᱸᱜᱟᱭᱟ, ᱟᱫᱚᱧ ᱰᱮᱸᱜᱟᱭᱟ ᱦᱟᱱᱛᱮ ᱨᱮ᱾ ᱦᱟᱱᱛᱮ ᱨᱮᱧ ᱰᱮᱸᱜᱟ᱾ ᱵᱟᱯ ᱨᱮ, ᱵᱟᱯ ᱨᱮ, ᱵᱟᱯ ᱨᱮ᱾ ᱟᱨᱮ ᱦᱚᱲ ᱧᱮᱞ ᱠᱚᱯᱮ, ᱤᱱᱟᱹ ᱠᱟᱛᱮ ᱞᱟᱹᱭ ᱯᱮ, ᱛᱤᱱᱟᱹᱜ ᱵᱷᱤᱲ ᱠᱟᱱᱟ᱾ ᱱᱤᱱᱟᱹᱜ ᱜᱮ ᱵᱷᱤᱲ, ᱱᱤᱱᱟᱹᱜ ᱜᱮ ᱵᱷᱤᱲ᱾ ᱫᱮᱞᱟ᱾ ᱩᱯᱷ, ᱱᱤᱱᱟᱹᱜ ᱜᱮ ᱵᱷᱤᱲ ᱧᱮᱞ ᱯᱮ ᱥᱮ ᱜᱚᱴᱟ ᱜᱮ᱾ ᱚᱠᱟ ᱥᱮᱫ ᱵᱟᱝ ᱟᱹᱰᱤ ᱨᱟᱸᱜᱟᱣ ᱤᱧ ᱛᱟᱲᱟᱢ ᱫᱟ᱾ ᱟᱨᱮ ᱵᱟᱯ ᱨᱮ, ᱵᱟᱯ ᱨᱮ᱾ ᱦᱟᱱᱮ ᱧᱮᱞ ᱠᱚᱯᱮ, ᱡᱷᱟᱹᱞ ᱠᱷᱚᱡ ᱪᱮᱫ ᱞᱮᱠᱟ ᱧᱮᱞᱚᱜ ᱠᱟᱱᱟ, ᱮᱠᱮᱵᱟᱨᱮ ᱢᱩᱡ ᱠᱚ ᱛᱩᱠᱟᱹ ᱠᱷᱚᱱ ᱵᱟᱨᱦᱮ ᱠᱚ ᱩᱰᱩᱠ ᱠᱟᱱ ᱞᱮᱠᱟ ᱧᱮᱞᱚᱜ ᱠᱟᱱᱟ᱾ ᱩᱱᱠᱩ ᱧᱮᱞ ᱠᱚᱯᱮ, ᱦᱚᱲ ᱯᱩᱨᱟᱹ ᱵᱤᱞᱰᱤᱝ ᱵᱟᱨᱦᱮ ᱩᱛᱟᱹᱨ ᱢᱮᱱᱟᱜ ᱠᱚᱣᱟ᱾ ᱚᱱᱟ ᱢᱟ ᱵᱟᱫ ᱫᱮ, ᱪᱟᱞᱟᱜ ᱠᱟᱱᱟ ᱠᱚ, ᱦᱤᱡᱩᱜ ᱠᱟᱱᱟ ᱠᱚ, ᱩᱯᱟᱹᱭ ᱪᱮᱫ? ᱵᱷᱤᱛᱨᱤ ᱨᱮᱢᱟ ᱡᱟᱭᱜᱟ ᱜᱮ ᱵᱟᱹᱱᱩᱜ᱾ ᱩᱯᱷ᱾ ᱟᱫᱚ ᱡᱟᱦᱟᱸ ᱫᱚ ᱡᱟᱭ ᱦᱳᱠ, ᱤᱧ ᱫᱚ ᱞᱟᱦᱟ ᱫᱚ ᱯᱟᱞᱟᱴᱟ ᱡᱟᱭᱜᱟᱧ ᱥᱮᱸᱫᱽᱨᱟ ᱠᱟᱜ ᱞᱮᱜᱮ, ᱚᱠᱟ ᱥᱮᱫ ᱨᱮ ᱵᱟᱝ ᱢᱮᱱᱟᱜᱼᱟ᱾ ᱪᱮᱫᱟᱜ ᱪᱚᱝ ᱞᱚᱞᱚ ᱦᱚᱸ ᱞᱚᱞᱚ ᱵᱩᱡᱷᱟᱹᱜ ᱠᱟᱱᱟ, ᱟᱨ ᱚᱱᱟᱧ ᱰᱮᱸᱜᱟ ᱞᱮᱠᱷᱟᱡ ᱫᱚ ᱛᱷᱚᱲᱟ ᱜᱟᱱ ᱮᱭᱟᱨ ᱠᱚᱱᱰᱤᱥᱚᱱ ᱧᱚᱜ ᱦᱚᱸ᱾ ᱦᱮᱸ, ᱚᱠᱟ ᱥᱮᱫ ᱪᱮᱫ ᱞᱮᱠᱟᱱ, ᱪᱮᱫ ᱤᱧ ᱩᱫᱩᱜ ᱟᱯᱮᱭᱟ, ᱢᱟᱥᱮ ᱞᱟᱹᱭ ᱯᱮ᱾ ᱵᱟᱯ ᱨᱮ, ᱵᱟᱯ ᱨᱮ, ᱵᱟᱯ ᱨᱮ, ᱵᱟᱯ ᱨᱮ᱾ ᱱᱚᱜᱼᱚᱭ ᱧᱮᱞ ᱯᱮ᱾ ᱳᱭ, ᱱᱤᱱᱟᱹᱜ ᱞᱟᱹᱴᱩ ᱜᱮᱫᱟᱨᱤᱝ, ᱢᱟᱱᱮ ᱪᱮᱫ ᱤᱧ ᱢᱮᱱᱟ? ᱩᱯᱷ, ᱫᱮᱞᱟ ᱥᱮ ᱫᱮᱞᱟ᱾ ᱦᱚᱸᱜᱼᱚᱭ ᱧᱮᱞ ᱯᱮ, ᱦᱚᱸᱜᱼᱚᱭ, ᱵᱟᱯ ᱨᱮ, ᱵᱟᱯ ᱨᱮ, ᱵᱟᱯ ᱨᱮ, ᱤᱱᱟᱹᱜ ᱜᱮ ᱵᱷᱤᱲ, ᱤᱱᱟᱹᱜ ᱵᱷᱤᱲ, ᱤᱱᱟᱹᱜ ᱵᱷᱤᱲ, ᱤᱱᱟᱹᱜ ᱵᱷᱤᱲ, ᱤᱱᱟᱹᱜ ᱵᱷᱤᱲ, ᱵᱟᱯ ᱨᱮ, ᱵᱟᱯ ᱨᱮ, ᱵᱟᱯ ᱨᱮ, ᱵᱟᱯ ᱨᱮ, ᱵᱟᱯ ᱨᱮ, ᱟᱨ ᱪᱮᱫ ᱤᱧ ᱢᱮᱛᱟᱣ ᱯᱮᱭᱟ? ᱦᱮᱸ, ᱩᱱᱠᱩ ᱧᱮᱞ ᱠᱚᱯᱮ, ᱮᱠᱮᱵᱟᱨᱮ ᱧᱩᱨᱩ ᱞᱮᱠᱟ ᱢᱮᱱᱟᱜ ᱠᱚᱣᱟ᱾ ᱩᱯᱷ, ᱪᱮᱫ ᱤᱧ ᱞᱟᱹᱭ ᱟᱵᱚᱱᱟ, ᱤᱧ ᱧᱮᱞᱛᱮ ᱢᱟᱱᱮ ᱪᱮᱫ ᱠᱚ ᱢᱮᱱᱟ, ᱪᱟᱦᱟᱵ ᱞᱮᱠᱟᱧ ᱟᱹᱭᱠᱟᱹᱣ ᱮᱫᱟ, ᱢᱟᱱᱮ ᱦᱟᱦᱟᱲᱟ ᱜᱮ ᱟᱨ ᱪᱮᱫ᱾ ᱱᱚᱝᱠᱟ ᱟᱨ ᱵᱟᱝ ᱫᱚ ᱱᱚᱣᱟ ᱦᱚᱸ ᱥᱤᱴᱤ ᱨᱮ, ᱮᱠᱮᱵᱟᱨᱮ ᱜᱩᱣᱟᱦᱟᱴᱤ ᱥᱤᱴᱤ, ᱚᱠᱟᱴᱟᱜ ᱫᱚ ᱱᱚᱨᱛᱷ ᱤᱥᱴ ᱨᱮᱱᱟᱜ ᱥᱚᱵᱥᱮ ᱞᱟᱹᱴᱩ ᱩᱛᱟᱹᱨ ᱥᱤᱴᱤ ᱠᱟᱱ, ᱚᱸᱰᱮ ᱢᱮᱱᱟᱜ ᱵᱚᱱᱟ᱾ ᱟᱵᱚ ᱥᱟᱱᱛᱟᱞ ᱢᱮᱱᱟᱜ ᱵᱚᱱᱟ, ᱪᱮᱫᱟᱜ ᱪᱚᱝ ᱛᱮᱦᱮᱧ ᱫᱚ ᱦᱟᱯᱮ ᱟᱨ ᱡᱟᱹᱥᱛᱤ ᱫᱚ ᱵᱟᱹᱧ ᱨᱚᱲᱟ, ᱞᱟᱦᱟ ᱫᱚᱧ ᱯᱟᱞᱟᱴ ᱞᱟᱦᱟ ᱞᱮᱱ ᱜᱮ ᱵᱷᱟᱹᱭ, ᱦᱟᱯᱮ᱾ ᱦᱚᱸᱜᱼᱚᱭ ᱧᱮᱞ ᱠᱚᱯᱮ, ᱯᱩᱨᱟᱹ ᱦᱚᱞ ᱫᱚ ᱯᱮᱨᱮᱡ ᱜᱮᱭᱟ, ᱟᱫᱚ ᱵᱟᱨᱦᱮ ᱫᱷᱟᱹᱵᱤᱡ ᱦᱚᱸᱜᱼᱚᱭ ᱛᱤᱸᱜᱩ ᱠᱟᱛᱮ ᱨᱮᱦᱚᱸ ᱦᱚᱲ ᱠᱚ ᱧᱮᱞ ᱮᱫᱟ᱾ ᱟᱫᱚ ᱟᱯᱮ ᱢᱮᱱ ᱯᱮ ᱦᱮᱸ ᱥᱮ, ᱪᱮᱫ ᱞᱮᱠᱟ ᱧᱮᱞᱚᱜ ᱠᱟᱱᱟ? ᱵᱮᱥ ᱜᱮ ᱧᱮᱞᱚᱜ ᱠᱟᱱᱟ ᱥᱮ ᱵᱟᱝ? ᱟᱫᱚ ᱱᱤᱛᱚᱜ ᱦᱟᱱᱛᱮ ᱚᱱᱟ ᱯᱨᱳᱜᱨᱟᱢ ᱥᱮᱱ ᱤᱧ ᱩᱫᱩᱜ ᱟᱵᱚᱱᱟ᱾ ᱦᱟᱱᱛᱮ ᱨᱮ ᱟᱞᱮ ᱫᱚ ᱢᱮᱱᱟᱜ ᱞᱮᱭᱟ ᱥᱴᱮᱡᱽ ᱛᱟᱭᱱᱚᱢ ᱥᱮᱫ ᱨᱮ, ᱥᱴᱮᱡᱽ ᱛᱟᱭᱱᱚᱢ ᱥᱮᱫ ᱨᱮ ᱢᱮᱱᱟᱜ ᱞᱮᱭᱟ ᱟᱞᱮ ᱫᱚ᱾ ᱪᱮᱫᱟᱜ ᱪᱚᱝ ᱱᱚᱣᱟ ᱫᱚ ᱜᱨᱤᱱ ᱨᱩᱢ ᱠᱟᱱᱟ᱾ ᱟᱨ ᱫᱮᱞᱟ ᱱᱚᱛᱮ ᱠᱷᱚᱱᱤᱧ ᱩᱫᱩᱜ ᱟᱵᱚᱱᱟ ᱛᱷᱚᱲᱟ ᱜᱟᱱ᱾ ᱦᱮᱞᱳ᱾ ᱤᱱᱟᱹᱜ ᱞᱟᱹᱴᱩ ᱜᱮᱫᱟᱨᱤᱝ, ᱤᱱᱟᱹᱜ ᱞᱟᱹᱴᱩ ᱜᱮᱫᱟᱨᱤᱝ, ᱟᱹᱰᱤ ᱰᱷᱮᱨ ᱜᱮᱫᱟᱨᱤᱝ, ᱵᱟᱯᱨᱮ᱾ ᱧᱮᱞ ᱠᱚᱯᱮ, ᱯᱩᱨᱟᱹ ᱦᱚᱲ ᱠᱚ ᱫᱩᱲᱩᱵ ᱯᱮᱨᱮᱡ ᱪᱟᱵᱟᱣ ᱠᱟᱫᱟ᱾ ᱦᱟᱸᱰᱮ ᱪᱚᱴ ᱨᱮᱦᱚᱸ ᱧᱮᱞ ᱯᱮ, ᱯᱩᱨᱟᱹ ᱰᱷᱮᱨ ᱦᱚᱲ, ᱵᱟᱯᱨᱮ᱾ ᱱᱮᱦᱚᱨ ᱟᱨᱦᱚᱸ ᱛᱟᱦᱮᱸ ᱠᱟᱱᱟ ᱡᱮ ᱢᱚᱦᱮᱥᱣᱚᱨ ᱢᱩᱨᱢᱩ, ᱦᱩᱫᱩ ᱚᱥᱚᱢ ᱥᱟᱱᱛᱟᱞᱤ ᱢᱟᱹᱡᱷᱤ ᱢᱚᱱᱰᱚᱞ ᱨᱮᱱ, ᱱᱩᱠᱩ ᱞᱟᱹᱜᱤᱫ ᱢᱤᱫ ᱯᱨᱟᱭᱤᱡᱽ ᱥᱟᱯᱲᱟᱣ ᱠᱟᱱᱟ᱾ ᱟᱨ ᱚᱱᱟ ᱫᱚ ᱦᱩᱭᱩᱜ ᱠᱟᱱᱟ ᱢᱤᱫ ᱜᱮᱭᱟᱱ ᱯᱩᱛᱷᱤ, ᱟᱨ ᱚᱱᱟ ᱜᱮᱭᱟᱱ ᱯᱩᱛᱷᱤ ᱥᱟᱶᱛᱮ ᱪᱟᱞᱟᱣ ᱞᱟᱹᱜᱤᱫ ᱱᱮᱦᱚᱨᱟᱭ ᱠᱟᱱᱟ᱾ ᱥᱟᱶᱛᱮ ᱛᱚᱵᱮ ᱱᱚᱰᱮ ᱵᱚᱱ ᱧᱮᱞᱮᱫ ᱠᱚ, ᱱᱩᱠᱩ ᱫᱚ ᱢᱟᱱ ᱠᱚ ᱮᱢᱟ ᱠᱚ ᱠᱟᱱᱟ᱾ ᱪᱮᱫᱟᱜ ᱪᱚᱝ ᱱᱩᱠᱩ ᱫᱚ ᱦᱟᱭᱟᱨ ᱥᱮᱠᱮᱱᱰᱟᱨᱤ ᱮᱠᱡᱟᱢ ᱟᱨ ᱢᱮᱴᱨᱤᱠ ᱮᱠᱡᱟᱢ ᱨᱮ ᱵᱮᱥ ᱨᱮᱡᱟᱞᱴ ᱠᱚ ᱟᱹᱜᱩ ᱟᱠᱟᱫᱟ᱾ ᱟᱨ ᱤᱱᱟᱹ ᱢᱚᱛᱚ ᱨᱮᱫᱚ ᱵᱟᱝ, ᱟᱨ ᱡᱩᱫᱟᱹ ᱡᱩᱫᱟᱹ ᱵᱤᱵᱷᱟᱜᱽ ᱨᱮ, ᱪᱮᱫ ᱞᱮᱠᱟ ᱠᱷᱮᱞᱟ ᱫᱷᱩᱞᱟ ᱠᱚᱨᱮ, ᱵᱚᱠᱥᱤᱝ ᱠᱚᱨᱮ, ᱚᱱᱟ ᱠᱚᱨᱮ ᱢᱚᱡᱽ ᱠᱚ ᱨᱮᱡᱟᱞᱴ ᱟᱠᱟᱫ ᱛᱮ ᱩᱱᱠᱩ ᱫᱚ ᱢᱟᱱ ᱠᱚ ᱮᱢᱟ ᱠᱚ ᱠᱟᱱᱟ ᱛᱮᱦᱮᱧ᱾ ᱡᱳᱨᱫᱟᱨ ᱢᱤᱫᱴᱮᱡ ᱛᱷᱟᱭᱚ ᱦᱩᱭᱩᱜ ᱡᱟᱹᱨᱩᱲᱟ᱾ ᱟᱨ ᱢᱚᱫᱽᱫᱷᱚ ᱯᱨᱚᱫᱮᱥ ᱨᱮ ᱱᱤᱭᱟᱹ ᱫᱷᱟᱣ ᱢᱩᱭ ᱛᱷᱟᱭ ᱪᱮᱢᱯᱤᱭᱚᱱᱥᱤᱯ ᱨᱮ ᱜᱳᱞᱰ ᱢᱮᱰᱮᱞ ᱮ ᱦᱟᱢᱮᱴ ᱟᱹᱜᱩ ᱟᱠᱟᱫᱟ᱾ ᱟᱫᱚ ᱱᱩᱭ ᱵᱚᱭᱦᱟᱣᱟᱜ ᱧᱩᱛᱩᱢ ᱫᱚ ᱦᱩᱭᱩᱜ ᱠᱟᱱᱟ ᱜᱳᱯᱤᱱ ᱢᱩᱨᱢᱩ᱾ ᱱᱩᱭ ᱫᱚ ᱟᱞᱮ ᱩᱫᱟᱞᱜᱩᱲᱤ, ᱟᱞᱮ ᱟᱹᱛᱩ ᱨᱮᱱ ᱠᱟᱱ ᱜᱮᱭᱟᱭ᱾ ᱟᱫᱚ ᱱᱩᱭ ᱫᱚ ᱟᱹᱰᱤ ᱢᱚᱡᱽ ᱨᱮᱡᱟᱞᱴ ᱮ ᱟᱹᱜᱩ ᱟᱠᱟᱫᱟ, 79%, ᱯᱩᱱᱭᱟ ᱨᱮᱜᱮ ᱞᱮᱴᱟᱨ ᱮ ᱟᱹᱜᱩ ᱟᱠᱟᱫᱟ᱾ ᱦᱳᱭ, ᱵᱟᱨᱦᱮ ᱠᱚᱨᱮ ᱛᱤᱱᱟᱹᱜ ᱰᱷᱮᱨ ᱦᱚᱲ ᱧᱮᱞ ᱠᱚᱯᱮ᱾ ᱣᱟ, ᱚᱠᱟ ᱥᱮᱫ ᱞᱮᱠᱟᱛᱮ ᱵᱟᱝ ᱞᱮ ᱪᱟᱞᱟᱜ᱾ ᱩᱱᱠᱩ ᱵᱟᱨᱦᱮ ᱥᱮᱫ ᱨᱮ ᱧᱮᱞ ᱠᱚᱯᱮ, ᱱᱚᱰᱮ ᱠᱷᱚᱱ ᱛᱤᱱᱟᱹᱜ ᱰᱷᱮᱨ ᱢᱮᱱᱟᱜ ᱠᱚᱣᱟ ᱦᱟᱱᱛᱮ ᱵᱟᱨᱦᱮ ᱥᱮᱫ ᱨᱮᱦᱚᱸ᱾